ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱫᱟᱭᱟ ᱜᱮᱞᱤᱧ ᱵᱩᱡᱷᱟᱹᱣ ᱠᱮᱜᱼᱟ ᱢᱤᱫᱴᱟᱝ ᱵᱷᱤᱰᱤᱭᱳ ᱧᱮᱞᱛᱮ, ᱯᱷᱩᱞ ᱫᱟᱭᱟ᱾ ᱟᱯᱮ ᱦᱚᱸᱯᱮ ᱧᱮᱞ ᱠᱷᱟᱱ ᱫᱟᱭᱟ ᱱᱤᱦᱟᱹᱛᱤ ᱯᱮ ᱵᱩᱡᱷᱟᱹᱣᱟ᱾ ᱢᱟᱱᱮ ᱚᱱᱟ ᱧᱮᱞ ᱠᱟᱛᱮ ᱫᱚ ᱨᱟᱹᱥᱠᱟᱹ ᱦᱚᱸ ᱵᱟᱝ ᱵᱩᱡᱷᱟᱹᱜ ᱠᱟᱱᱟ, ᱢᱟᱱᱮ ᱫᱟᱭᱟ ᱜᱮ ᱵᱩᱡᱷᱟᱹᱜ ᱠᱟᱱᱟ, ᱮᱫᱽᱨᱚ ᱵᱩᱡᱷᱟᱹᱜ ᱠᱟᱱᱟ ᱟᱨ ᱨᱟᱹᱜᱤ ᱵᱩᱡᱷᱟᱹᱜ ᱠᱟᱱᱟ᱾ ᱨᱟᱹᱜᱤ ᱫᱚ ᱱᱚᱣᱟ ᱠᱷᱟᱹᱛᱤᱨ, ᱡᱟᱦᱟᱸᱭ ᱠᱚ ᱵᱟᱠᱚ ᱞᱟᱹᱭᱮᱜᱼᱟ ᱡᱮ ᱟᱹᱰᱤ ᱜᱟᱱ ᱵᱚᱱ ᱩᱱᱱᱚᱛᱤ ᱠᱟᱜᱼᱟ, ᱟᱵᱚ ᱫᱚ ᱱᱤᱛᱚᱜ ᱫᱚ ᱵᱷᱟᱨᱚᱛ ᱫᱤᱥᱚᱢ ᱫᱚ ᱟᱹᱰᱤ ᱜᱟᱱ ᱧᱩᱛᱩᱢᱮ ᱟᱨᱡᱟᱣ ᱠᱟᱜᱼᱟᱭ ᱱᱤᱛᱚᱜ ᱫᱚ, ᱢᱟᱱᱮ ᱯᱷᱚᱨᱮᱱ ᱠᱚᱨᱮ ᱯᱩᱨᱟᱹ ᱧᱩᱛᱩᱢ ᱢᱮᱱᱟᱜᱼᱟ ᱵᱷᱟᱨᱚᱛ ᱫᱤᱥᱚᱢᱟᱜ᱾ ᱱᱚᱜᱼᱚᱭ ᱱᱚᱣᱟ ᱠᱚ ᱡᱟᱦᱟᱸᱭ ᱠᱚ ᱞᱟᱹᱭᱮᱜᱼᱟ, ᱛᱚ ᱩᱱᱠᱩᱣᱟᱜ ᱠᱟᱛᱷᱟ ᱟᱸᱡᱚᱢ ᱛᱮ ᱨᱟᱹᱜᱤ ᱵᱩᱡᱷᱟᱹᱜ ᱠᱟᱱᱟ᱾ ᱦᱳᱭ᱾ ᱚᱱᱟ ᱪᱤᱛᱟᱹᱨ ᱢᱟᱲᱟᱝ ᱵᱚᱱ ᱧᱮᱞᱟ ᱥᱮ ᱪᱮᱫ? ᱠᱟᱹᱴᱤᱡ ᱵᱚᱱ ᱧᱮᱞ ᱧᱚᱜ ᱞᱮᱜᱮ, ᱤᱱᱟᱹ ᱯᱚᱨᱮ ᱦᱟᱸᱜ ᱢᱟᱲᱟᱝ ᱥᱮᱫ ᱵᱚᱱ ᱨᱚᱯᱚᱲᱟ᱾ ᱱᱚᱜᱼᱚᱭ ᱱᱚᱣᱟ ᱪᱤᱛᱟᱹᱨ ᱧᱮᱞ ᱛᱟᱵᱚᱱ ᱯᱮ᱾ ᱢᱟᱱᱮ ᱱᱚᱣᱟ ᱪᱤᱛᱟᱹᱨ ᱨᱮ ᱪᱮᱫ ᱪᱤᱠᱟᱹᱜ ᱠᱟᱱᱟ? ᱢᱤᱫᱴᱟᱝ ᱠᱷᱩᱵ ᱢᱟᱨᱟᱝ ᱰᱚᱰᱷᱟᱜ ᱢᱮᱱᱟᱜ ᱠᱟᱜᱼᱟ᱾ ᱠᱷᱩᱵ ᱢᱟᱨᱟᱝ᱾ ᱠᱷᱩᱵ ᱢᱟᱨᱟᱝᱟᱜ, ᱚᱱᱟ ᱫᱚ ᱦᱟᱸᱜ ᱟᱠᱚ ᱠᱚ ᱛᱟᱲᱟᱣ ᱠᱟᱜᱼᱟ ᱥᱮ ᱡᱤᱥᱤᱯᱤ ᱛᱮ ᱛᱟᱲᱟᱣ ᱞᱮᱱᱟ? ᱠᱩᱧ ᱞᱮᱠᱟ᱾ ᱠᱩᱧ ᱞᱮᱠᱟ᱾ ᱚᱱᱟ ᱫᱚ ᱪᱮᱫ ᱪᱚ, ᱪᱮᱫ ᱠᱚᱛᱟᱨ ᱠᱚ ᱢᱩᱨᱩᱢ ᱠᱚ ᱫᱷᱤᱨᱤ ᱠᱚᱠᱚ ᱩᱰᱩᱠ ᱠᱟᱜᱼᱟ ᱯᱟᱞᱮ᱾ ᱟᱠᱚᱣᱟᱜ ᱯᱷᱟᱭᱫᱟ ᱵᱟᱠᱷᱨᱟ ᱠᱚ ᱛᱟᱲᱟᱣ ᱠᱟᱜᱼᱟ᱾ ᱚᱸᱰᱮ ᱦᱟᱸᱜ ᱥᱮᱛᱮᱧ ᱟᱠᱟᱱᱟ ᱫᱟᱜ᱾ ᱛᱚ ᱡᱷᱟᱨᱱᱟ ᱞᱮᱠᱟ ᱡᱟᱦᱟᱸ ᱵᱚᱱ ᱞᱟᱹᱭ ᱫᱟᱲᱮᱭᱟᱜᱼᱟ, ᱢᱤᱫ ᱥᱮᱱᱛᱮ ᱰᱟᱹᱰᱤ ᱡᱷᱟᱨᱱᱟ ᱞᱮᱠᱟ᱾ ᱦᱟᱸᱰᱮ ᱱᱟᱰᱮ ᱡᱮ ᱥᱮᱛᱮᱧ ᱠᱚᱜ ᱫᱚ, ᱚᱱᱠᱟ ᱜᱮ ᱦᱟᱸᱜ ᱥᱮᱛᱮᱧ ᱟᱠᱟᱱᱟ᱾ ᱱᱮᱛᱟᱨ ᱫᱤᱱ ᱥᱤᱛᱩᱝ ᱫᱤᱱ ᱢᱟ ᱦᱟᱸᱜ ᱠᱩᱧ ᱠᱚ ᱴᱤᱭᱩᱵᱽᱣᱮᱞ ᱠᱚᱨᱮ ᱢᱟ ᱫᱟᱜ ᱠᱚ ᱟᱸᱡᱮᱫ ᱪᱟᱵᱟᱜᱼᱟ᱾ ᱟᱸᱡᱮᱫ ᱪᱟᱵᱟᱜᱼᱟ᱾ ᱛᱚ ᱱᱚᱜᱼᱚ ᱱᱚᱰᱮ ᱫᱚ ᱫᱟᱜ ᱠᱟᱹᱴᱤᱡ ᱥᱟᱨᱮᱡ ᱟᱠᱟᱱᱟ᱾ ᱦᱳᱭ, ᱚᱱᱠᱟ ᱜᱮ ᱥᱟᱨᱮᱡ ᱠᱚᱜᱼᱟ ᱢᱤᱢᱤᱫ ᱥᱟᱨᱮᱡ ᱠᱚᱜ ᱜᱮᱭᱟ ᱢᱤᱢᱤᱫᱴᱟᱝ᱾ ᱛᱚ ᱚᱱᱮ ᱡᱮ ᱯᱟᱠᱷᱟᱯᱟᱠᱷᱤ ᱟᱹᱛᱩ ᱨᱤᱱ ᱩᱱᱠᱩ ᱡᱮ ᱦᱚᱲ ᱢᱮᱱᱟᱜ ᱠᱚᱫᱚ, ᱩᱱᱠᱩ ᱜᱤᱫᱽᱨᱟᱹ ᱪᱮᱫ ᱠᱚ ᱪᱤᱠᱟᱹ ᱠᱟᱜᱼᱟ? ᱚᱱᱟ ᱴᱚᱞᱟ ᱨᱤᱱ ᱜᱤᱫᱽᱨᱟᱹ ᱦᱮᱡ ᱠᱟᱛᱮ ᱱᱚᱰᱮ ᱠᱷᱚᱡ ᱫᱟᱜ ᱠᱚ ᱠᱟᱞᱮᱠᱥᱚᱱᱮᱜᱼᱟ᱾ ᱟᱬᱜᱚ ᱠᱟᱛᱮ ᱦᱟᱱᱮ ᱵᱷᱤᱛᱨᱤ ᱦᱟᱱᱟ ᱵᱟᱵᱮᱨ ᱛᱮ ᱠᱟᱹᱴᱤᱡ ᱠᱟᱹᱴᱤᱡ ᱛᱮᱠᱚ ᱨᱟᱠᱟᱵᱮᱜᱼᱟ, ᱚᱱᱟ ᱧᱩ ᱠᱟᱛᱮ ᱩᱱᱠᱩ ᱵᱟᱧᱪᱟᱜ ᱟᱠᱚ᱾ ᱥᱮ ᱩᱱᱠᱩ ᱨᱟᱹᱥᱠᱟᱹ ᱠᱚ ᱵᱩᱡᱷᱟᱹᱣᱮᱜᱼᱟ ᱚᱱᱟ ᱠᱩᱧ ᱵᱷᱤᱛᱨᱤ ᱵᱚᱞᱚ? ᱵᱟᱝ᱾ ᱨᱟᱹᱥᱠᱟᱹ ᱫᱚ ᱵᱟᱠᱚ ᱵᱩᱡᱷᱟᱹᱣᱮᱜᱼᱟ᱾ ᱩᱱᱠᱩ ᱚᱱᱟ ᱫᱟᱜ ᱤᱫᱤ ᱞᱮᱠᱷᱟᱱ ᱚᱱᱟᱛᱮ ᱫᱟᱠᱟ ᱠᱚ ᱪᱚᱸᱫᱟᱭᱟ, ᱥᱮ ᱩᱛᱩ ᱠᱚ ᱪᱚᱸᱫᱟᱭᱟ, ᱥᱮ ᱧᱩ ᱠᱟᱛᱮ ᱠᱚ ᱵᱟᱧᱪᱟᱜᱼᱟ, ᱚᱱᱟ ᱫᱚ ᱦᱟᱸᱜ ᱟᱠᱚ ᱜᱮᱠᱚ ᱵᱟᱲᱟᱭᱟ᱾ ᱟᱠᱚ ᱠᱚ ᱵᱟᱲᱟᱭᱟ, ᱦᱮᱸ᱾ ᱢᱟᱱᱮ ᱱᱚᱣᱟ ᱪᱤᱛᱟᱹᱨ ᱧᱮᱞᱛᱮ ᱡᱟᱦᱟᱸᱭ ᱠᱚ ᱞᱟᱹᱭᱟ ᱟᱹᱰᱤ ᱡᱳᱨ ᱵᱚᱱ ᱧᱩᱛᱩᱢ ᱵᱚᱱ ᱟᱨᱡᱟᱣ ᱠᱟᱜᱼᱟ, ᱟᱹᱰᱤ ᱜᱟᱱ ᱵᱚᱱ ᱩᱱᱱᱚᱛᱤ ᱠᱟᱜᱼᱟ, ᱞᱟᱡᱟᱣ ᱠᱟᱛᱷᱟ ᱥᱮ? ᱪᱤᱠᱟᱹᱛᱮᱢ ᱞᱟᱹᱭᱟ ᱡᱮ ᱟᱹᱰᱤ ᱜᱟᱱ ᱵᱚᱱ ᱩᱱᱱᱚᱛᱤ ᱠᱟᱜᱼᱟ? ᱱᱚᱰᱮ ᱜᱤᱫᱽᱨᱟᱹ ᱫᱚ ᱦᱚᱯᱚᱱ ᱦᱚᱯᱚᱱ ᱜᱤᱫᱽᱨᱟᱹ᱾ ᱱᱚᱰᱮ ᱫᱚ ᱜᱤᱫᱽᱨᱟᱹ ᱱᱚᱜᱼᱚᱭ ᱫᱟᱜ ᱵᱟᱠᱷᱨᱟ ᱠᱚ ᱥᱴᱨᱚᱜᱚᱞ ᱮᱜᱼᱟ, ᱫᱟᱜ ᱵᱟᱠᱷᱨᱟ᱾ ᱚᱞ ᱢᱟ ᱫᱩᱨᱮᱨ ᱠᱟᱛᱷᱟ, ᱫᱟᱜ ᱵᱟᱠᱷᱨᱟ᱾ ᱧᱩ ᱵᱟᱧᱪᱟᱜ ᱟᱭ ᱛᱚᱵᱮ ᱛᱚ ᱚᱞ ᱯᱟᱲᱦᱟᱣ ᱫᱚ᱾ ᱛᱟᱨ ᱢᱟᱱᱮ ᱚᱸᱰᱮᱱᱟᱜ ᱥᱤᱪᱩᱭᱮᱥᱚᱱ, ᱢᱟᱱᱮ ᱚᱞ ᱯᱟᱲᱦᱟᱣ ᱥᱤᱪᱩᱭᱮᱥᱚᱱ ᱚᱠᱟ ᱞᱮᱠᱟ ᱛᱟᱦᱮᱸ ᱠᱚᱜᱼᱟ, ᱤᱧ ᱢᱟ ᱚᱱᱟᱧ ᱩᱭᱦᱟᱹᱨᱮᱜᱼᱟ᱾ ᱡᱟᱦᱟᱸ ᱨᱮ ᱧᱩ ᱵᱟᱠᱷᱨᱟ ᱫᱟᱜ ᱥᱴᱨᱚᱜᱚᱞ ᱯᱟᱲᱟᱣ ᱦᱩᱭ ᱟᱠᱚ ᱠᱟᱱᱟ, ᱚᱸᱰᱮ ᱛᱚᱵᱮ ᱚᱞ ᱯᱟᱲᱦᱟᱣ ᱥᱠᱩᱞ ᱠᱚᱠᱚ ᱪᱟᱞᱟᱜ ᱠᱟᱱᱟ ᱥᱮ ᱵᱟᱝ, ᱥᱠᱩᱞ ᱠᱚ ᱢᱮᱱᱟᱜᱼᱟ ᱥᱮ ᱵᱟᱝ, ᱜᱮᱨᱮᱱᱴᱤ ᱵᱟᱹᱱᱩᱜ᱾ ᱟᱨ ᱱᱟᱛᱮ ᱫᱟᱜ ᱤᱫᱤ ᱠᱟᱛᱮ ᱡᱳᱡᱚᱱᱟ, ᱠᱳᱴᱤ ᱠᱳᱴᱤ ᱴᱟᱠᱟ ᱨᱮᱱᱟᱜ ᱡᱳᱡᱚᱱᱟ᱾ ᱟᱹᱰᱤ ᱜᱟᱱ᱾ ᱟᱹᱰᱤ ᱜᱟᱱ ᱴᱟᱠᱟ ᱨᱮᱱᱟᱜ ᱡᱳᱡᱚᱱᱟ᱾ ᱯᱟᱭᱤᱯ ᱛᱮ ᱚᱠᱟᱨᱮ ᱫᱟᱜ ᱥᱮᱴᱮᱨᱚᱜ ᱠᱟᱱᱟ, ᱚᱠᱟ ᱨᱮᱫᱚ ᱴᱟᱝᱠᱤ ᱢᱟᱫᱽᱫᱷᱚᱢ ᱛᱮ ᱫᱟᱜ ᱥᱮᱴᱮᱨᱚᱜ ᱠᱟᱱᱟ, ᱜᱚᱴᱟ ᱴᱚᱞᱟ ᱠᱚᱨᱮ ᱴᱟᱝᱠᱤ ᱠᱚᱵᱚᱱ ᱧᱮᱞ ᱢᱮᱱᱟᱜ ᱟᱠᱟᱫᱼᱟ ᱫᱟᱜ, ᱚᱱᱛᱮ ᱫᱚ ᱟᱨᱦᱚᱸ ᱯᱟᱭᱤᱯ ᱠᱚᱛᱮ ᱠᱚ ᱮᱢᱟ ᱠᱚ᱾ ᱢᱮᱱᱟᱜ ᱡᱟᱭᱜᱟ ᱨᱮᱜᱮ ᱠᱚ ᱥᱟᱯᱞᱟᱭᱮᱜᱼᱟ᱾ ᱚᱱᱟ ᱠᱟᱛᱷᱟ ᱵᱟᱢ ᱵᱩᱡᱷᱟᱹᱣ? ᱚᱠᱟᱨᱮ ᱵᱟᱹᱱᱩᱜ ᱫᱚ ᱩᱱᱤ ᱫᱚ ᱫᱟᱜ ᱫᱚ ᱚᱠᱟ ᱠᱷᱚᱱᱮ ᱩᱰᱩᱠᱟ? ᱚᱸᱰᱮ ᱫᱚ ᱠᱚᱢ ᱰᱷᱮᱨ ᱴᱟᱠᱟ ᱠᱷᱚᱨᱪᱚᱜᱼᱟ᱾ ᱡᱟᱦᱟᱸ ᱨᱮ ᱵᱟᱹᱱᱩᱜᱼᱟ, ᱚᱱᱟ ᱡᱟᱭᱜᱟ ᱛᱮ ᱯᱟᱭᱤᱯ ᱮ ᱠᱚᱱᱮᱠᱥᱚᱱᱟᱭ, ᱵᱟᱠᱷᱟᱡ ᱫᱚ ᱚᱸᱰᱮ ᱢᱤᱫᱴᱟᱝ ᱠᱩᱧ ᱮ ᱛᱟᱲᱟᱣᱟᱭ ᱥᱮ ᱪᱤᱠᱟᱹᱭᱟᱭ, ᱚᱸᱰᱮ ᱢᱟ ᱟᱹᱰᱤ ᱜᱟᱱ ᱴᱟᱠᱟ ᱠᱷᱚᱨᱪᱚᱜᱼᱟ᱾ ᱟᱹᱰᱤ ᱜᱟᱱ᱾ ᱚᱠᱟᱨᱮ ᱢᱮᱱᱟᱜᱼᱟ, ᱚᱸᱰᱮ ᱫᱟᱜ ᱮᱢ ᱥᱟᱯᱞᱟᱭᱟ᱾ ᱟᱞᱮ ᱥᱮᱫ ᱨᱮ ᱴᱟᱝᱠᱤ ᱠᱚ ᱵᱮᱵᱚᱥᱛᱟ ᱠᱮᱜᱼᱟ ᱟᱨ ᱯᱟᱭᱤᱯ ᱫᱟᱜ ᱠᱚᱠᱚ ᱵᱮᱵᱚᱥᱛᱟ ᱠᱮᱜᱼᱟ, ᱢᱮᱱᱠᱷᱟᱱ ᱛᱮᱦᱮᱧ ᱫᱷᱟᱹᱵᱤᱡ ᱛᱮ ᱟᱞᱮ ᱜᱚᱲᱚᱢ ᱦᱟᱲᱟᱢ ᱠᱚᱠᱚ ᱜᱚᱡ ᱪᱟᱵᱟᱭᱮᱱ ᱜᱮᱭᱟ, ᱫᱟᱜ ᱫᱚ ᱛᱤᱥ ᱨᱮᱦᱚᱸ ᱵᱟᱠᱚ ᱚᱵᱷᱟᱵ ᱟᱠᱟᱱᱟ᱾ ᱜᱟᱰᱟ ᱠᱚ ᱥᱩᱨ ᱨᱮᱜᱮ ᱢᱮᱱᱟᱜᱼᱟ, ᱥᱤᱛᱩᱝ ᱫᱤᱱ ᱦᱚᱸ ᱫᱟᱜ ᱵᱟᱝ ᱟᱸᱡᱮᱫᱚᱜᱼᱟ᱾ ᱫᱟᱜ ᱤᱫᱤ ᱠᱟᱛᱮ ᱟᱞᱮ ᱮᱨᱤᱭᱟ ᱨᱮ ᱯᱨᱚᱵᱞᱮᱢ ᱵᱟᱹᱱᱩᱜᱼᱟ, ᱢᱮᱱᱠᱷᱟᱱ ᱟᱞᱮ ᱮᱨᱤᱭᱟ ᱨᱮ ᱦᱟᱱᱮ ᱴᱟᱝᱠᱤ ᱫᱟᱜ, ᱯᱟᱭᱤᱯ ᱫᱟᱜ ᱥᱚᱨᱠᱟᱨ ᱯᱟᱦᱴᱟ ᱠᱷᱚᱱ᱾ ᱢᱟᱱᱮ ᱟᱞᱮᱭᱟᱜ ᱚᱠᱟ ᱯᱨᱚᱵᱞᱮᱢ ᱵᱟᱹᱱᱩᱜ ᱠᱟᱜᱼᱟ, ᱚᱱᱟ ᱵᱟᱠᱷᱨᱟ ᱠᱚ ᱪᱷᱩᱴᱟᱹᱣ᱾ ᱚᱠᱟ ᱯᱨᱚᱵᱞᱮᱢ ᱢᱮᱱᱟᱜᱼᱟ, ᱚᱱᱟ ᱥᱚᱞᱵᱷ ᱯᱮ᱾ ᱚᱱᱟ ᱥᱚᱲᱚᱠ ᱠᱚ ᱛᱤᱥ ᱥᱮᱫᱟᱭ ᱠᱷᱚᱱ ᱞᱮ ᱞᱟᱹᱭᱮᱜᱼᱟ, ᱚᱱᱟ ᱠᱚᱫᱚ ᱵᱟᱠᱚ ᱚᱱᱟ ᱠᱚᱫᱚ ᱵᱟᱝᱟ᱾ ᱛᱚ ᱱᱩᱠᱩ ᱡᱮ ᱜᱤᱫᱽᱨᱟᱹ ᱠᱚ ᱡᱟᱦᱟᱸ ᱦᱟᱨᱠᱮᱛ ᱨᱮ ᱢᱮᱱᱟᱜ ᱠᱟᱜ ᱠᱚᱣᱟ, ᱚᱸᱰᱮ ᱥᱚᱨᱠᱟᱨᱟᱜ ᱢᱮᱫ ᱵᱟᱡᱟᱜ ᱠᱟᱱᱟ ᱥᱮ ᱵᱟᱝᱟ? ᱵᱟᱝ ᱵᱟᱡᱟᱜ ᱥᱮ ᱚᱸᱰᱮ ᱫᱚ ᱱᱮᱛᱟ ᱢᱚᱱᱛᱨᱤ ᱢᱮᱱᱟᱜ ᱠᱚᱣᱟ ᱥᱮ ᱵᱟᱝᱟ? ᱣᱟᱨᱰ ᱢᱮᱢᱵᱚᱨ ᱠᱚ, ᱥᱚᱨᱯᱚᱧᱪ ᱠᱚ, ᱡᱤᱞᱟ ᱯᱚᱨᱤᱥᱚᱫ ᱠᱚ, MLA, MP ᱠᱚ ᱢᱮᱱᱟᱜ ᱠᱚᱣᱟ ᱥᱮ ᱵᱟᱝᱟ? ᱵᱟᱠᱷᱟᱱ ᱱᱚᱜᱼᱚᱭ ᱡᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱪᱤᱯ ᱢᱤᱱᱤᱥᱴᱟᱨ ᱠᱚ, ᱯᱨᱟᱭᱤᱢ ᱢᱤᱱᱤᱥᱴᱟᱨ ᱠᱚ ᱱᱚᱣᱟ ᱫᱚᱠᱚ ᱧᱮᱞ ᱧᱟᱢᱮᱜᱼᱟ ᱥᱮ ᱵᱟᱝᱟ? ᱵᱟᱠᱷᱟᱡ ᱫᱚ ᱩᱱᱠᱩ ᱜᱮᱥᱮ ᱵᱟᱠᱚ ᱧᱮᱞᱮᱜᱼᱟ᱾ ᱟᱵᱚ ᱡᱮ ᱵᱷᱳᱴ ᱡᱟᱦᱟᱸᱭ ᱠᱚᱵᱚᱱ ᱮᱢ ᱠᱟᱜᱼᱟ, ᱩᱱᱠᱩ ᱢᱟᱵᱚᱱ ᱧᱮᱞ ᱧᱟᱢᱮᱫ ᱜᱮ᱾ ᱛᱚ ᱟᱵᱚ ᱵᱷᱤᱛᱤᱨ ᱨᱮᱜᱮ ᱠᱩᱡᱤ ᱱᱮᱛᱟ ᱢᱟ ᱢᱮᱱᱟᱜ ᱠᱚᱫᱚ, ᱡᱟᱦᱟᱸᱭ ᱠᱚ ᱟᱵᱚ ᱠᱚ ᱢᱮᱛᱟᱜ ᱵᱚᱱ ᱠᱟᱱ ᱛᱟᱦᱮᱸᱜᱼᱟ ᱡᱮ ᱱᱚᱜᱼᱚ ᱱᱚᱣᱟ ᱨᱮ ᱵᱷᱳᱴ ᱮᱢ ᱯᱮ, ᱛᱚ ᱩᱱᱠᱩ ᱠᱩᱡᱤ ᱱᱮᱛᱟ ᱢᱟᱠᱚ ᱧᱮᱞᱮᱫ ᱜᱮ᱾ ᱩᱱᱠᱩ ᱵᱟᱠᱷᱟᱡ ᱥᱮᱭᱟᱨ ᱯᱮ, ᱟᱯᱮ MLA, MP ᱴᱷᱮᱡ ᱥᱮᱭᱟᱨ ᱯᱮ, ᱫᱟᱜ ᱡᱩᱜᱟᱹᱣ ᱟᱠᱚ ᱯᱮ᱾ ᱛᱚ 2026 ᱨᱮ ᱡᱩᱫᱤ ᱱᱚᱝᱠᱟ ᱪᱤᱛᱟᱹᱨ ᱧᱮᱞᱚᱜᱚᱜᱼᱟ, ᱛᱚ ᱵᱷᱟᱹᱵᱤᱭ ᱯᱮ ᱛᱚᱵᱮ ᱵᱷᱟᱨᱚᱛ ᱫᱤᱥᱚᱢ ᱫᱚ ᱛᱤᱱᱟᱹᱜ ᱮ ᱧᱩᱛᱩᱢᱮ ᱟᱨᱡᱟᱣ᱾ 2026 ᱨᱮ ᱱᱚᱣᱟ ᱪᱤᱛᱟᱹᱨ ᱧᱮᱞᱚᱜᱚᱜ ᱠᱟᱱᱟ᱾ ᱟᱨ ᱟᱵᱚ ᱱᱟᱛᱮ ᱟᱵᱚᱨᱮᱱ ᱥᱚᱨᱠᱟᱨᱮ ᱞᱟᱹᱭᱟ ᱪᱮᱫ ᱵᱤᱥᱥᱚ ᱜᱩᱨᱩ ᱵᱚᱱ ᱵᱮᱱᱟᱜᱼᱟ, ᱟᱵᱚ ᱫᱚ ᱵᱤᱥᱥᱚ ᱜᱩᱨᱩ᱾ ᱵᱮᱱᱟᱣ ᱪᱟᱵᱟᱜ ᱟᱵᱚ ᱦᱟᱸᱜ᱾ ᱵᱮᱱᱟᱣ ᱪᱟᱵᱟᱜ ᱟᱵᱚᱱ᱾ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱱᱩᱠᱩ ᱡᱮ ᱫᱟᱜ ᱵᱟᱠᱷᱨᱟ ᱠᱚ ᱥᱴᱨᱟᱜᱚᱞᱮᱜᱼᱟ, ᱱᱚᱜᱼᱚ ᱱᱚᱝᱠᱟᱱ ᱯᱨᱚᱵᱞᱮᱢ ᱫᱚ ᱟᱹᱰᱤ ᱜᱟᱱ ᱟᱹᱛᱩ ᱨᱮ ᱢᱮᱱᱟᱜ ᱠᱟᱜᱼᱟ, ᱟᱹᱰᱤ ᱜᱟᱱ ᱟᱹᱛᱩ ᱨᱮ᱾ ᱟᱹᱰᱤ ᱜᱟᱱ᱾ ᱱᱚᱣᱟ ᱫᱚ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ᱾ ᱟᱹᱰᱤ ᱜᱟᱱ ᱟᱹᱛᱩ ᱨᱮ ᱱᱚᱝᱠᱟᱱ ᱯᱨᱚᱵᱞᱮᱢ ᱢᱮᱱᱟᱜ ᱠᱟᱜᱼᱟ, ᱚᱱᱟ ᱤᱱᱠᱟᱹ ᱜᱮ ᱢᱮᱱᱟᱜᱼᱟ᱾ ᱦᱚᱲ ᱠᱚ ᱥᱴᱨᱟᱜᱚᱞᱮᱫ ᱜᱮᱭᱟ᱾ ᱢᱤᱢᱤᱫᱴᱟᱝ ᱡᱟᱭᱜᱟ ᱨᱮ ᱥᱠᱩᱞ ᱵᱟᱹᱱᱩᱜ ᱠᱟᱜᱼᱟ, ᱵᱟᱠᱚ ᱯᱟᱲᱦᱟᱣ ᱫᱟᱲᱮᱭᱟᱜ ᱠᱟᱱᱟ, ᱫᱟᱜ ᱠᱷᱟᱹᱛᱤᱨ ᱥᱤᱛᱩᱝ ᱫᱤᱱ ᱫᱚᱢᱮ ᱦᱚᱭᱨᱟᱱ᱾ ᱱᱚᱜᱼᱚᱭ ᱱᱚᱝᱠᱟ᱾ ᱟᱪᱪᱷᱟ, ᱢᱤᱢᱤᱫᱴᱟᱝ ᱡᱟᱭᱜᱟ ᱨᱮ ᱥᱚᱲᱚᱠ ᱵᱟᱹᱱᱩᱜᱼᱟ, ᱱᱚᱜᱼᱚᱭ ᱡᱮ ᱫᱟᱜ ᱫᱤᱱ ᱦᱟᱸᱜ ᱥᱮᱴᱮᱨᱚᱜ ᱫᱚ ᱱᱤᱛᱚᱜ, ᱫᱟᱜ ᱯᱨᱚᱵᱞᱮᱢ ᱢᱟ ᱥᱚᱢᱟᱫᱷᱟᱱᱚᱜᱼᱟ᱾ ᱱᱤᱛᱚᱜ ᱦᱟᱸᱜ ᱥᱚᱲᱚᱠ ᱯᱨᱚᱵᱞᱮᱢ ᱮᱛᱚᱦᱚᱵᱚᱜᱼᱟ, ᱞᱚᱥᱚᱫ᱾ ᱵᱟᱠᱚ ᱦᱮᱡ ᱥᱮᱱ ᱫᱟᱲᱮᱭᱟᱜᱼᱟ᱾ ᱯᱮᱥᱮᱱᱴ ᱢᱤᱫᱴᱟᱝ ᱮ ᱯᱟᱲᱟᱜᱼᱟᱭ, ᱚᱸᱰᱮ ᱦᱚᱥᱯᱤᱴᱟᱞ ᱵᱟᱢ ᱤᱫᱤ ᱫᱟᱲᱮᱭᱟᱜᱼᱟ, ᱜᱟᱹᱰᱤ ᱵᱟᱝ ᱵᱚᱞᱚᱱᱟ᱾ ᱦᱟᱱᱟ ᱡᱮᱠᱷᱟ ᱦᱟᱱᱮ ᱱᱤᱭᱩᱡᱽ ᱠᱚᱨᱮ ᱵᱷᱟᱭᱨᱟᱞ ᱞᱮᱱ ᱛᱟᱦᱮᱸᱫ ᱫᱚ, ᱟᱢᱵᱩᱞᱮᱱᱥ ᱜᱟᱹᱰᱤ ᱟᱹᱣᱨᱤ ᱥᱮᱴᱮᱨᱚᱜ ᱨᱮᱜᱮ ᱦᱚᱨ ᱨᱮᱜᱮ ᱜᱤᱫᱽᱨᱟᱹᱭ ᱟᱬᱜᱚᱭᱮᱱᱟ᱾ ᱜᱤᱫᱽᱨᱟᱹᱭ ᱟᱬᱜᱚᱭᱮᱱᱟ᱾ ᱚᱱᱠᱟ ᱢᱟᱱᱮ ᱟᱫᱚ ᱯᱟᱨᱠᱚᱢ ᱠᱚᱛᱮ ᱦᱟᱸᱜ ᱠᱚ ᱜᱚᱜ ᱠᱚᱣᱟ ᱟᱫᱚ ᱦᱚᱥᱯᱤᱴᱟᱞ᱾ ᱠᱟᱛᱷᱟ ᱫᱚ ᱦᱩᱭᱩᱜ ᱠᱟᱱᱟ ᱟᱢᱵᱩᱞᱮᱱᱥ ᱵᱟᱝ ᱥᱮᱴᱮᱨᱚᱜᱼᱟ, ᱥᱚᱲᱚᱠ ᱜᱮ ᱵᱟᱹᱱᱩᱜ᱾ ᱫᱟᱜ ᱛᱟᱞᱟ ᱛᱟᱞᱟ ᱛᱮ ᱦᱟᱸᱜ ᱠᱚ ᱟᱫᱚ ᱤᱫᱤ ᱠᱚᱣᱟ᱾ ᱟᱫᱚ ᱥᱚᱲᱚᱠ ᱟᱠᱚ ᱛᱤᱱ ᱡᱚᱠᱷᱟᱜ? ᱱᱤᱛ ᱡᱚᱠᱷᱟᱜ ᱥᱚᱲᱚᱠ ᱠᱟᱛᱷᱟ ᱫᱚ᱾ ᱫᱟᱜ ᱫᱤᱱ ᱫᱚ ᱥᱚᱲᱚᱠ ᱫᱚ ᱵᱟᱝ᱾ ᱫᱟᱜ ᱫᱤᱱᱮᱢ ᱧᱮᱞ ᱠᱮᱜᱼᱟ ᱱᱚᱣᱟ ᱱᱚᱣᱟ ᱯᱨᱚᱵᱞᱮᱢ, ᱱᱤᱛ ᱚᱠᱛᱚ ᱨᱮ ᱚᱱᱟ ᱫᱚᱢ ᱥᱚᱲᱚᱠᱟ, ᱱᱚᱣᱟ ᱱᱚᱣᱟ ᱯᱨᱚᱵᱞᱮᱢ᱾ ᱪᱮᱫᱟᱜ ᱥᱮ ᱱᱤᱛ ᱢᱟ ᱜᱚᱴᱟ ᱜᱮ ᱨᱚᱦᱚᱲ ᱜᱮᱠᱚ ᱧᱮᱞᱮᱜᱼᱟ, ᱟᱫᱚ ᱠᱚ ᱵᱷᱟᱹᱵᱤᱭᱮᱜᱼᱟ ᱯᱨᱚᱵᱞᱮᱢ ᱜᱮ ᱵᱟᱹᱱᱩᱜᱼᱟ᱾ ᱫᱟᱜ ᱡᱚᱠᱷᱟᱜ ᱢᱟ ᱚᱱᱟ ᱠᱚᱨᱮ ᱜᱮ ᱦᱟᱸᱜ ᱰᱚᱵᱷᱟᱜᱚᱜᱼᱟ᱾ ᱟᱫᱚ ᱚᱱᱟ ᱫᱚ ᱫᱟᱜ ᱫᱤᱱᱮᱢ ᱢᱟᱱᱮᱢ ᱰᱟᱴᱟᱢ ᱥᱚᱝᱜᱨᱚᱦᱚ ᱠᱟᱜᱼᱟ, ᱛᱚᱵᱮ ᱛᱚ ᱱᱮᱛᱟᱨ ᱫᱤᱱ ᱫᱚᱢ ᱠᱟᱹᱢᱤᱭᱟ᱾ ᱟᱫᱚ ᱫᱟᱜ ᱫᱤᱱ ᱪᱟᱵᱟᱭᱮᱱᱟ, ᱠᱟᱹᱢᱤ ᱦᱚᱸ ᱪᱟᱵᱟᱭᱮᱱᱟ᱾ ᱥᱤᱛᱩᱝ ᱫᱤᱱ ᱱᱚᱜᱼᱚᱭ ᱫᱟᱜ ᱟᱸᱡᱮᱫᱚᱜ ᱠᱟᱱᱟ ᱚᱠᱟᱨᱮ? ᱱᱤᱛ ᱰᱟᱴᱟᱢ ᱠᱟᱞᱮᱠᱥᱚᱱᱟ, ᱛᱚᱵᱮ ᱛᱚ ᱱᱤᱛ ᱵᱟᱢ ᱠᱟᱹᱢᱤ ᱨᱮᱦᱚᱸ ᱯᱚᱨᱮ ᱛᱮᱢ ᱠᱟᱹᱢᱤᱭᱟ᱾ ᱟᱨ ᱫᱟᱜ ᱫᱤᱱ ᱥᱮᱴᱮᱨᱚᱜ ᱠᱷᱟᱱ ᱚᱱᱟ ᱠᱚ ᱢᱟ ᱯᱮᱨᱮᱡ ᱪᱟᱵᱟᱜᱼᱟ᱾ ᱞᱟᱹᱭᱟᱢ, "ᱮ, ᱫᱟᱜ ᱩᱠᱩᱨ ᱚᱠᱟ ᱨᱮᱠᱚ ᱚᱵᱷᱟᱵᱚᱜ ᱠᱟᱱᱟ?" ᱱᱚᱜᱼᱚᱭ ᱛᱚ ᱫᱟᱜ ᱛᱮᱢᱟ ᱯᱮᱨᱮᱡ ᱜᱚᱴᱟ ᱪᱮᱦᱮᱞ ᱪᱮᱯᱮᱞ, ᱟᱨᱦᱚᱸ ᱵᱟᱱ ᱦᱤᱡᱩᱜ ᱠᱟᱱᱟ᱾ ᱛᱚ ᱱᱚᱜᱼᱚᱭ ᱱᱚᱝᱠᱟ ᱠᱟᱛᱷᱟ᱾ ᱛᱚ ᱟᱹᱰᱤ ᱫᱩᱠ ᱪᱤᱛᱟᱹᱨ ᱱᱚᱣᱟ ᱧᱮᱞ ᱮᱱᱟ, ᱢᱮᱱᱠᱷᱟᱱ ᱱᱚᱣᱟ ᱠᱷᱚᱱ ᱵᱟᱹᱲᱛᱤ ᱫᱩᱠ ᱫᱚ ᱵᱩᱡᱷᱟᱹᱜᱼᱟ, ᱱᱚᱜᱼᱚᱭ ᱡᱮ ᱱᱮᱥᱱᱟᱞ ᱱᱤᱭᱩᱡᱽ ᱠᱚ ᱡᱟᱦᱟᱸ ᱪᱮᱱᱮᱞ ᱠᱚ ᱢᱮᱱᱟᱜ ᱠᱟᱜᱼᱟ, ᱱᱚᱣᱟ ᱠᱚᱨᱮ ᱱᱚᱜᱼᱚ ᱱᱚᱣᱟ ᱡᱤᱱᱤᱥ ᱠᱚ ᱵᱟᱠᱚ ᱫᱮᱠᱷᱟᱣᱟ᱾ ᱫᱮᱠᱷᱟᱣ ᱞᱮᱠᱷᱟᱱ ᱪᱮᱫ ᱠᱷᱟᱨᱟᱯᱚᱜᱼᱟ ᱥᱮ ᱚᱵᱷᱤᱥᱟᱯ ᱧᱩᱨᱟ ᱠᱚᱣᱟ ᱥᱮ ᱪᱮᱫ, ᱵᱟᱹᱧ ᱵᱩᱡᱷᱟᱹᱣ ᱫᱟᱲᱮᱭᱟᱜᱼᱟ᱾ ᱱᱚᱣᱟ ᱠᱚ ᱠᱟᱛᱷᱟ ᱵᱟᱠᱚ ᱞᱟᱹᱭᱟ᱾ ᱢᱚᱴᱮ᱾ ᱢᱮᱱᱠᱷᱟᱱ ᱚᱠᱟᱨᱮ ᱥᱮᱞᱤᱵᱨᱤᱴᱤ ᱚᱠᱟᱨᱮ ᱤᱡ ᱠᱮᱜᱼᱟᱭ, ᱚᱠᱟᱨᱮ ᱛᱟᱵᱮᱨ ᱮᱱᱟ, ᱚᱠᱟᱨᱮ ᱵᱷᱤᱸᱫᱟᱹᱲ ᱮᱱᱟᱭ, ᱠᱤ ᱡᱟᱦᱟᱸᱭ ᱡᱟᱦᱟᱸᱭ ᱱᱮᱛᱟ ᱢᱚᱱᱛᱨᱤ ᱠᱚ ᱚᱠᱟᱨᱮ ᱠᱟᱹᱴᱤᱡ ᱠᱚ ᱟᱹᱪᱷᱤᱢ ᱠᱮᱜᱼᱟ, ᱪᱮᱫ ᱠᱚ ᱪᱤᱠᱟᱹ ᱠᱮᱜᱼᱟ, ᱚᱱᱟ ᱠᱚᱫᱚ ᱫᱤᱱ ᱥᱟᱨᱟ ᱱᱤᱭᱩᱡᱽ ᱨᱮ, ᱫᱤᱱ ᱥᱟᱨᱟ᱾ ᱢᱮᱱᱠᱷᱟᱱ ᱱᱚᱜᱼᱚᱭ ᱡᱮ ᱨᱮᱸᱜᱮᱡ ᱱᱟᱪᱟᱨ ᱦᱚᱲ, ᱚᱲᱟᱜ ᱵᱟᱠᱚ ᱧᱟᱢ ᱠᱟᱜᱼᱟ, ᱥᱚᱲᱚᱠ ᱱᱚᱰᱮ ᱵᱟᱹᱱᱩᱜ ᱠᱟᱜᱼᱟ, ᱱᱚᱰᱮ ᱧᱩ ᱵᱟᱠᱷᱨᱟ ᱫᱟᱜ ᱵᱟᱹᱱᱩᱜ ᱠᱟᱜᱼᱟ, ᱥᱤᱛᱩᱝ ᱫᱤᱱ ᱠᱚ ᱦᱚᱭᱨᱟᱱᱚᱜ ᱠᱟᱱᱟ, ᱚᱱᱟ ᱫᱚ ᱱᱤᱭᱩᱡᱽ ᱠᱚᱨᱮ ᱫᱚ ᱵᱟᱢ ᱧᱟᱢ ᱫᱟᱲᱮᱭᱟᱜᱼᱟ᱾ ᱱᱚᱜᱼᱚᱭ ᱱᱚᱝᱠᱟ ᱫᱤᱥᱚᱢ ᱨᱮᱱᱟᱜ ᱯᱚᱨᱤᱥᱛᱷᱤᱛᱤ᱾ ᱟᱫᱚ ᱱᱚᱣᱟ ᱠᱚ ᱵᱷᱤᱰᱤᱭᱳ ᱥᱮᱭᱟᱨ ᱛᱟᱵᱚᱱ ᱯᱮ᱾ ᱟᱵᱚ ᱢᱟ ᱞᱟᱹᱭ ᱜᱮᱵᱚ ᱜᱟᱱᱚᱜᱼᱟ, ᱚᱠᱟ ᱞᱮᱠᱟ? ᱟᱵᱚ ᱫᱟᱨᱟᱭ ᱛᱮᱫᱚ ᱪᱮᱫ ᱵᱚᱱ ᱠᱟᱹᱢᱤ ᱫᱟᱲᱮᱭᱟᱜᱼᱟ? ᱟᱵᱚ ᱴᱷᱮᱱ ᱪᱮᱫ ᱯᱟᱣᱟᱨ ᱢᱮᱱᱟᱜᱼᱟ ᱢᱟᱥᱮ? ᱟᱵᱚ ᱴᱷᱮᱱ ᱯᱟᱣᱟᱨ ᱵᱟᱹᱱᱩᱜᱼᱟ᱾ ᱚᱠᱚᱭ ᱴᱷᱮᱱ ᱯᱟᱣᱟᱨ ᱢᱮᱱᱟᱜᱼᱟ, ᱩᱱᱠᱩ ᱟᱵᱚᱣᱟᱜ ᱠᱟᱹᱢᱤ ᱵᱟᱠᱷᱨᱟ ᱩᱱᱠᱩ ᱢᱟᱵᱚᱱ ᱵᱟᱪᱷᱟᱣ ᱟᱠᱟᱫ ᱠᱚᱫᱚ᱾ ᱟᱵᱚ ᱜᱮ ᱡᱩᱫᱤ ᱵᱚᱱ ᱠᱟᱹᱢᱤ ᱠᱮᱭᱟ, ᱟᱵᱚ ᱜᱮ ᱡᱩᱫᱤ ᱴᱤᱭᱩᱵᱽᱣᱮᱞ ᱵᱚᱱ ᱤᱭᱟᱹᱭᱟ, ᱟᱵᱚ ᱜᱮ ᱡᱩᱫᱤ ᱥᱚᱲᱚᱠ ᱵᱚᱱ ᱵᱮᱱᱟᱣ ᱠᱷᱟᱱ ᱫᱚ, ᱟᱵᱚ ᱡᱩᱫᱤ ᱵᱚᱱ ᱡᱷᱚᱛᱚᱱᱟᱜ ᱵᱚᱱ ᱪᱤᱠᱟᱹ ᱠᱮᱭᱟ, ᱛᱚ ᱪᱮᱫ ᱠᱷᱟᱹᱛᱤᱨ ᱞᱤᱰᱟᱨ ᱵᱚᱱ ᱵᱮᱱᱟᱣ ᱠᱟᱜ ᱠᱚᱣᱟ? ᱟᱵᱚ ᱵᱷᱳᱴ ᱵᱚᱱ ᱮᱢ ᱠᱟᱜ ᱠᱚᱣᱟ ᱞᱤᱰᱟᱨ, ᱢᱤᱫᱴᱟᱝ ᱞᱤᱰᱟᱨ, ᱩᱱᱤ ᱥᱚᱨᱯᱚᱧᱪ ᱟᱠᱟᱱᱟᱭ, ᱵᱟᱠᱷᱟᱡ ᱩᱱᱤ MLA ᱟᱠᱟᱱᱟᱭ, ᱵᱟᱠᱷᱟᱡ MP ᱟᱠᱟᱱᱟᱭ᱾ ᱛᱚ ᱩᱱᱤ ᱱᱚᱣᱟ ᱠᱚᱫᱚᱭ ᱠᱟᱹᱢᱤᱭᱟ, ᱚᱦᱚ ᱱᱚᱰᱮ ᱱᱚᱣᱟ ᱚᱥᱩᱵᱤᱫᱷᱟ, ᱚᱱᱟ ᱯᱨᱚᱵᱞᱮᱢ ᱮ ᱥᱚᱞᱵᱷᱟ, ᱚᱱᱟ ᱠᱟᱛᱷᱟ ᱤᱫᱤ ᱠᱟᱛᱮ ᱦᱟᱸᱰᱮ ᱪᱟᱞᱟᱜᱼᱟᱭ᱾ ᱡᱟᱦᱟᱸ ᱠᱷᱚᱡ ᱴᱟᱠᱟ ᱦᱤᱡᱩᱜ ᱠᱟᱱᱟ, ᱡᱩᱫᱤ ᱟᱡ ᱴᱷᱮᱡ ᱴᱟᱠᱟ ᱵᱟᱹᱱᱩᱜ ᱠᱷᱟᱱ, ᱟᱨ ᱡᱩᱫᱤ ᱟᱡ ᱴᱷᱮᱡ ᱴᱟᱠᱟ ᱢᱮᱱᱟᱜ ᱠᱷᱟᱱ ᱟᱡ ᱮ ᱠᱟᱹᱢᱤ ᱫᱟᱲᱮᱭᱟᱜᱼᱟ᱾ ᱢᱟᱱᱮ ᱯᱷᱚᱱᱰ, ᱱᱚᱜᱼᱚᱭ ᱡᱮ ᱯᱟᱨᱴᱤ ᱯᱷᱚᱱᱰ ᱠᱚᱨᱮ, ᱡᱟᱦᱟᱱ ᱯᱟᱨᱴᱤ ᱜᱮ ᱦᱩᱭᱮᱱ, ᱤᱧ ᱫᱚ ᱢᱤᱫᱴᱟᱝ ᱯᱟᱨᱴᱤ ᱠᱟᱛᱷᱟ ᱫᱚ ᱵᱟᱹᱧ ᱞᱟᱹᱭᱟ, ᱡᱟᱦᱟᱱ ᱯᱟᱨᱴᱤ ᱯᱷᱚᱱᱰ ᱠᱚᱨᱮ ᱱᱤᱛ ᱦᱚᱸ ᱧᱮᱞ ᱢᱮ ᱟᱹᱰᱤ ᱜᱟᱱ ᱴᱟᱠᱟ ᱛᱟᱦᱮᱸ ᱠᱚᱜᱼᱟ᱾ ᱦᱮᱱᱟᱜᱼᱟ ᱥᱮ ᱵᱟᱹᱱᱩᱜᱼᱟ? ᱢᱮᱱᱟᱜ᱾ ᱞᱟᱠᱷ ᱞᱟᱠᱷ ᱴᱟᱠᱟ, ᱠᱳᱴᱤ ᱠᱳᱴᱤ ᱴᱟᱠᱟ ᱢᱮᱱᱟᱜᱼᱟ᱾ ᱟᱫᱚ ᱚᱱᱟ ᱴᱟᱠᱟ ᱫᱚᱦᱚ ᱠᱟᱛᱮ ᱫᱚ ᱪᱮᱫ ᱮᱢ ᱵᱚᱸᱜᱟᱜ ᱞᱟᱹᱜᱤᱫᱼᱟ ᱥᱮ ᱪᱮᱫ? ᱭᱟ, ᱯᱨᱚᱵᱞᱮᱢ ᱢᱟ ᱛᱟᱲᱟᱢ ᱯᱤᱪᱷᱤ ᱜᱚᱴᱟ ᱜᱮ ᱢᱮᱱᱟᱜ ᱟᱠᱟᱫᱼᱟ᱾ ᱨᱮᱸᱜᱮᱡ ᱱᱟᱪᱟᱨ ᱟᱹᱛᱩ ᱟᱹᱰᱤ ᱜᱟᱱ ᱢᱮᱱᱟᱜ ᱟᱠᱟᱫᱼᱟ, ᱨᱮᱸᱜᱮᱡ ᱦᱚᱲ ᱦᱚᱸᱠᱚ ᱯᱮᱨᱮᱡ ᱟᱠᱟᱱᱟ᱾ ᱛᱚ ᱚᱱᱟ ᱠᱚᱨᱮ ᱚᱱᱟ ᱠᱟᱹᱢᱤ ᱠᱚ ᱵᱟᱯᱮ ᱞᱟᱜᱟᱭᱮᱫᱼᱟ? ᱟᱫᱚ ᱚᱱᱟ ᱯᱩᱭᱥᱟᱹ ᱠᱚ ᱟᱨ ᱫᱚᱦᱚ ᱠᱟᱛᱮᱫ ᱚᱱᱟ ᱫᱚ ᱚᱠᱟ ᱡᱚᱠᱷᱚᱱ ᱮᱢ ᱞᱟᱜᱟᱣᱟ? ᱤᱞᱮᱠᱥᱚᱱ ᱴᱟᱭᱤᱢ ᱨᱮᱢ ᱞᱟᱜᱟᱣᱟ, ᱡᱤᱞ ᱫᱟᱠᱟᱢ ᱧᱩ ᱦᱚᱪᱚ ᱠᱚᱣᱟᱢ, ᱡᱤᱞ ᱫᱟᱠᱟᱢ ᱦᱟᱹᱴᱤᱧ ᱟᱠᱚᱣᱟ, ᱱᱚᱜᱼᱚ ᱱᱚᱣᱟ᱾ ᱟᱹᱰᱤ ᱫᱩᱠ ᱠᱟᱛᱷᱟ᱾ ᱛᱚ ᱱᱚᱜᱼᱚᱭ ᱱᱚᱝᱠᱟ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱥᱮᱴᱮᱨᱚᱜ ᱢᱟ, ᱱᱮᱛᱟ ᱢᱚᱱᱛᱨᱤ ᱴᱷᱮᱱ ᱥᱮᱴᱮᱨᱚᱜ ᱢᱟ, ᱟᱨ ᱵᱟᱰᱟᱭ ᱢᱟᱠᱚ ᱟᱨ ᱵᱟᱰᱟᱭ ᱢᱟᱠᱚ, ᱟᱨ ᱴᱤᱭᱩᱵᱽᱣᱮᱞ ᱠᱚ ᱠᱟᱹᱴᱤᱡ ᱠᱚ ᱚᱸᱰᱮ ᱠᱚ ᱛᱟᱲᱟᱣ ᱟᱠᱚ ᱢᱟ, ᱵᱟᱠᱷᱟᱡ ᱠᱩᱸᱭ ᱠᱚ ᱫᱟᱜ ᱵᱟᱠᱷᱨᱟ ᱥᱚᱢᱚᱥᱥᱟ ᱟᱞᱚ ᱦᱩᱭᱩᱜ ᱢᱟ᱾ ᱴᱟᱝᱠᱤ ᱫᱟᱜ ᱨᱮᱦᱚᱸ, ᱡᱟᱦᱟᱸ ᱞᱮᱠᱟ ᱨᱮᱜᱮ᱾ ᱪᱮᱫ ᱮᱢ ᱞᱟᱹᱭᱟ ᱢᱟᱥᱮ? ᱜᱚᱴᱟ ᱜᱮ, ᱵᱤᱦᱟᱨ, ᱵᱮᱝᱜᱚᱞ, ᱡᱷᱟᱲᱠᱷᱚᱸᱰ, ᱩᱲᱤᱥᱥᱟ, ᱚᱠᱟ ᱨᱮᱱᱟᱜ ᱡᱟᱭᱜᱟᱢ ᱞᱟᱹᱭᱟ, ᱜᱚᱴᱟ ᱜᱮ ᱱᱚᱝᱠᱟᱱ ᱯᱨᱚᱵᱞᱮᱢ ᱢᱮᱱᱟᱜ ᱟᱠᱟᱫᱼᱟ᱾ ᱪᱮᱫᱟᱜ ᱡᱮ ᱵᱟᱠᱚ ᱠᱟᱹᱢᱤᱭᱮᱫᱼᱟ ᱱᱚᱣᱟ ᱠᱚ ᱪᱮᱛᱟᱱ ᱨᱮ? ᱢᱤᱢᱤᱫᱴᱟᱹᱝ ᱫᱚ ᱠᱤᱥᱟᱹᱬ ᱦᱚᱲ ᱫᱚ ᱱᱟᱥᱮᱱᱟᱜ ᱚᱠᱚᱭ ᱯᱩᱭᱥᱟᱹ ᱯᱚᱛᱚᱨ ᱠᱚ ᱡᱚᱜᱟᱲ ᱠᱮᱜᱼᱟ, ᱩᱱᱤ ᱫᱚ ᱠᱩᱸᱭ ᱠᱚ ᱠᱚᱞ ᱠᱚᱭ ᱛᱟᱲᱟᱣ ᱩᱱᱠᱩ ᱫᱚ ᱡᱮ ᱯᱟᱨᱥᱚᱱᱟᱞ ᱱᱟᱠᱚ᱾ ᱯᱟᱨᱥᱚᱱᱟᱞ ᱟᱠᱚ᱾ ᱩᱱᱠᱩ ᱫᱚ ᱯᱟᱨᱥᱚᱱᱟᱞ᱾ ᱟᱨ ᱚᱠᱚᱭ ᱯᱩᱨᱟᱹ ᱨᱮᱸᱜᱮᱡ ᱱᱟᱪᱟᱨ ᱦᱚᱲ, ᱩᱱᱠᱩ ᱩᱱᱤ ᱫᱚ ᱤᱱᱠᱟᱹ ᱜᱮ, ᱩᱱᱤ ᱫᱚ ᱤᱱᱠᱟᱹ ᱜᱮ ᱚᱠᱟ ᱛᱟᱦᱮᱱᱟ᱾ ᱠᱚᱨᱮ ᱫᱟᱜ ᱜᱚᱴᱟᱭ ᱯᱟᱱᱛᱮᱭᱮᱜᱼᱟ, ᱚᱠᱟ ᱥᱮᱫ ᱨᱮ ᱱᱚᱜᱼᱚᱭ ᱡᱮ ᱯᱟᱨᱥᱚᱱᱟᱞ ᱮᱱ ᱯᱚᱨᱮ, ᱡᱮ ᱥᱩᱨ ᱨᱮ ᱫᱷᱚᱨᱚ ᱡᱮ ᱴᱤᱭᱩᱵᱽᱣᱮᱞ ᱦᱚᱸ ᱢᱤᱫᱴᱟᱝ ᱛᱟᱦᱮᱸ ᱠᱚᱜᱼᱟ, ᱚᱱᱟ ᱡᱩᱫᱤ ᱠᱷᱟᱨᱟᱯᱚᱜᱼᱟ, ᱟᱫᱚ ᱩᱱᱤ ᱫᱚ ᱵᱟᱭ ᱠᱮᱭᱟᱨᱟᱜᱼᱟ᱾ ᱟᱨ ᱱᱟᱰᱮ ᱡᱮ ᱱᱩᱭ ᱨᱮᱸᱜᱮᱡ ᱱᱟᱪᱟᱨ ᱦᱚᱲᱮ ᱛᱟᱦᱮᱸ ᱠᱚᱜᱼᱟ, ᱚᱱᱟ ᱪᱤᱠᱟᱹᱛᱮᱢ ᱥᱟᱨᱟᱣᱟ, ᱚᱱᱟ ᱟᱭᱰᱤᱭᱟ ᱵᱟᱝ ᱛᱟᱦᱮᱸ ᱠᱚᱜᱼᱟ᱾ ᱢᱩᱪᱟᱹᱫ ᱨᱮ ᱡᱟᱦᱟᱸ ᱞᱮᱠᱟ ᱡᱤᱛᱩ ᱢᱩᱸᱰᱟᱹ ᱞᱮᱠᱟ ᱦᱟᱱᱟ ᱰᱮᱰ ᱵᱚᱰᱤ ᱠᱚᱝᱠᱟᱲ ᱤᱫᱤ ᱠᱟᱛᱮ ᱮᱢ ᱪᱟᱞᱟᱜᱼᱟ ᱵᱮᱝᱠ᱾ ᱚᱱᱮ ᱚᱱᱠᱟ, ᱢᱟᱱᱮ ᱢᱩᱪᱟᱹᱫ ᱨᱮ ᱚᱱᱟ ᱠᱚ ᱟᱫᱚ ᱛᱟᱲᱟᱣ ᱩᱴᱠᱟᱹᱣ ᱠᱟᱛᱮ ᱜᱚᱜ ᱠᱟᱛᱮ ᱮᱢ ᱪᱟᱞᱟᱜᱼᱟ᱾ ᱟᱨ ᱱᱚᱣᱟ ᱠᱷᱟᱨᱟᱯ ᱟᱠᱟᱱᱟ, ᱪᱤᱠᱟᱹᱛᱮ ᱥᱟᱨᱟᱣ ᱦᱩᱭᱩᱜᱼᱟ? ᱟᱢ ᱫᱚᱢ ᱵᱟᱲᱟᱭᱟ ᱚᱠᱟᱨᱮ ᱢᱤᱥᱛᱨᱤ ᱦᱮᱱᱟᱜ ᱠᱚᱣᱟ, ᱚᱠᱟ ᱠᱷᱚᱡ ᱦᱚᱦᱚ ᱦᱩᱭᱩᱜᱼᱟ? ᱟᱨ ᱚᱠᱚᱭ ᱠᱚ ᱚᱱᱟ ᱠᱚᱠᱚ ᱫᱟᱲᱮᱭᱟ ᱠᱮᱭᱟ, ᱩᱱᱠᱩ ᱢᱟᱠᱚ ᱯᱟᱨᱥᱚᱱᱟᱞ᱾ ᱯᱟᱨᱥᱚᱱᱟᱞ ᱠᱩᱧ ᱠᱚ ᱴᱤᱭᱩᱵᱽᱣᱮᱞ ᱠᱚᱠᱚ ᱵᱮᱱᱟᱣ ᱠᱮᱫ ᱯᱚᱨᱮ, ᱟᱫᱚ ᱱᱚᱣᱟ ᱵᱟᱠᱷᱨᱟ ᱵᱚᱦᱚᱜ ᱵᱟᱠᱚ ᱠᱷᱟᱲᱟᱣ ᱞᱮᱫᱼᱟ᱾ ᱵᱟᱠᱚ ᱠᱷᱟᱲᱟᱣ ᱞᱮᱫᱼᱟ᱾ ᱠᱷᱟᱹᱞᱤᱭᱟᱜ ᱪᱮᱫ ᱮᱢ ᱫᱟᱹᱲ ᱵᱟᱲᱟᱜᱼᱟ? ᱱᱚᱜᱼᱚᱭ ᱱᱚᱣᱟ ᱦᱩᱭᱩᱜ ᱠᱟᱱᱟ ᱠᱟᱛᱷᱟ᱾ ᱛᱚ ᱟᱹᱰᱤ ᱫᱩᱠ ᱪᱤᱛᱟᱹᱨ᱾ ᱛᱚ ᱴᱷᱤᱠ ᱜᱮᱭᱟ, ᱱᱚᱣᱟ ᱠᱚ ᱧᱮᱞ ᱠᱟᱛᱮ ᱠᱚᱢᱮᱱᱴ ᱛᱟᱵᱚᱱ ᱯᱮ ᱟᱨ ᱱᱚᱣᱟ ᱥᱮᱭᱟᱨ ᱛᱟᱵᱚᱱ ᱯᱮ ᱱᱤᱦᱟᱹᱛᱤ᱾ ᱦᱳᱭ᱾ ᱟᱨ ᱚᱠᱟ ᱠᱚᱨᱮ ᱥᱚᱢᱚᱥᱭᱟ ᱠᱚ ᱢᱮᱱᱟᱜ ᱠᱟᱜᱼᱟ, ᱠᱚᱢᱮᱱᱴ ᱛᱟᱵᱚᱱ ᱯᱮ᱾ ᱯᱟᱞᱮ ᱛᱟᱨ ᱟᱨ ᱱᱚᱣᱟ ᱥᱳᱥᱟᱞ ᱢᱤᱰᱤᱭᱟ ᱠᱚᱨᱮ ᱦᱮᱡ ᱮᱱ ᱯᱚᱨᱮ ᱦᱩᱭ ᱫᱟᱲᱮᱭᱟᱜᱼᱟ ᱚᱠᱚᱭᱟᱜ ᱢᱮᱫ ᱨᱮ ᱯᱟᱲᱟᱜᱼᱟ, ᱚᱸᱰᱮ ᱠᱟᱹᱢᱤ ᱦᱩᱭ ᱫᱟᱲᱮᱭᱟᱜᱼᱟ᱾ ᱩᱱᱠᱩᱣᱟᱜ ᱚᱱᱟ ᱡᱟᱦᱟᱸ ᱫᱟᱜ ᱥᱚᱢᱚᱥᱭᱟ ᱦᱮᱱᱟᱜᱼᱟ, ᱚᱱᱟ ᱥᱚᱢᱟᱫᱷᱟᱱ ᱫᱟᱲᱮᱭᱟᱜᱼᱟ᱾ ᱛᱚ ᱱᱚᱣᱟ ᱵᱷᱤᱰᱤᱭᱳ ᱫᱚ ᱱᱚᱛᱮ ᱨᱮ ᱢᱩᱪᱟᱹᱫ ᱦᱩᱭᱩᱜ ᱠᱟᱱᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾